ᱱᱚᱜᱼᱚᱭ ᱥᱟᱢᱟᱝ ᱨᱮ ᱧᱮᱞᱚᱜ ᱠᱟᱱ ᱢᱟᱨᱟᱝ ᱵᱩᱨᱩ ᱦᱤᱨᱞᱟᱹ, ᱡᱚᱦᱟᱨ, ᱡᱟᱦᱮᱨ ᱟᱭᱳ, ᱡᱟᱭ ᱡᱤᱱ, ᱞᱩᱜᱩ ᱵᱟᱵᱟ, ᱞᱩᱜᱩ ᱵᱟᱵᱟ, ᱞᱩᱜᱩ ᱟᱭᱳ, ᱪᱷᱟᱴᱠᱟ ᱫᱩᱣᱟᱹᱨ, ᱫᱷᱤᱨᱤ ᱜᱟᱲ, ᱠᱟᱯᱟᱴ᱾ ᱟᱫᱚ ᱱᱚᱜᱼᱚᱭ ᱚᱱᱟ ᱡᱟᱭᱜᱟ, ᱟᱨ ᱱᱚᱣᱟ ᱮᱠᱫᱚᱢ ᱯᱟᱥᱮ ᱨᱮᱜᱮ ᱥᱤᱛᱟᱹ ᱱᱟᱞᱟ ᱪᱚᱴ ᱵᱩᱨᱩ ᱠᱷᱚᱱ ᱟᱹᱛᱩ ᱯᱷᱮᱰ ᱟᱠᱟᱱᱟ᱾ ᱟᱨ ᱱᱚᱣᱟ ᱜᱮ ᱡᱷᱟᱨᱱᱟ ᱡᱷᱟᱹᱨᱡᱷᱟᱹᱨᱤ᱾ ᱟᱨ ᱟᱹᱰᱤ ᱜᱮ ᱢᱟᱱᱮ ᱧᱮᱞ ᱦᱮᱡ ᱥᱟᱶᱛᱮ ᱢᱚᱱᱮ ᱠᱚ ᱪᱷᱤᱞᱠᱟᱹᱣ ᱜᱚᱫᱚᱜᱼᱟ᱾ ᱟᱨ ᱫᱚᱱ ᱠᱷᱟᱸᱡᱚᱜ ᱜᱮ, ᱠᱷᱟᱫᱽᱞᱮ ᱜᱮ ᱥᱟᱱᱟᱣᱟ, ᱚᱱᱟ ᱫᱟᱜ ᱨᱮ ᱯᱟᱭᱨᱟᱜ ᱜᱮ ᱥᱟᱱᱟᱣᱟ᱾ ᱟᱫᱚ ᱦᱤᱡᱩᱜ ᱢᱟᱵᱚᱱ, ᱱᱚᱰᱮ ᱵᱚᱱ ᱯᱟᱭᱨᱟᱜ ᱢᱟ, ᱱᱚᱰᱮ ᱵᱚᱱ ᱧᱮᱞ ᱢᱟ, ᱟᱨ ᱱᱚᱰᱮ ᱠᱷᱚᱱ ᱜᱮ ᱵᱚᱸᱜᱟ ᱵᱩᱨᱩ ᱵᱚᱱ ᱮᱛᱚᱦᱚᱵ ᱢᱟᱵᱚᱱ᱾ ᱱᱚᱜᱼᱚᱭ ᱥᱤᱛᱟᱹ ᱱᱟᱞᱟ ᱫᱟᱜ ᱵᱚᱱ ᱧᱮᱞᱮᱫ ᱠᱟᱱ, ᱩᱱᱟᱹᱜ ᱪᱚᱴ ᱠᱷᱚᱱ ᱱᱚᱰᱮ ᱡᱚᱨᱚᱜ ᱠᱟᱱ᱾ ᱟᱫᱚ ᱱᱚᱣᱟ ᱡᱟᱭᱜᱟ ᱨᱮᱜᱮ ᱦᱚᱲᱢᱚ ᱨᱮᱭᱟᱲ ᱠᱟᱛᱮᱫ ᱟᱵᱚ ᱱᱚᱝᱠᱟ ᱛᱮᱜᱮ ᱦᱮᱡ ᱠᱟᱛᱮᱫ ᱱᱚᱣᱟ ᱪᱷᱟᱴᱠᱟ ᱫᱩᱣᱟᱹᱨ ᱫᱷᱤᱨᱤ ᱠᱟᱯᱟᱴ ᱨᱮ ᱵᱚᱞᱚ ᱦᱩᱭᱩᱜ ᱠᱟᱱ ᱛᱟᱦᱮᱱᱟ᱾ ᱟᱫᱚ ᱥᱮᱫᱟᱭ ᱫᱚ ᱱᱚᱰᱮ ᱵᱟᱝᱢᱟ ᱛᱤᱸᱜᱩ ᱛᱤᱸᱜᱩ ᱜᱮ ᱜᱟᱱᱚᱜ ᱠᱟᱱ ᱛᱟᱦᱮᱱᱟ ᱵᱚᱸᱜᱟ ᱵᱩᱨᱩ ᱚᱸᱰᱮ ᱵᱚᱞᱚᱜ ᱞᱟᱹᱜᱤᱫ ᱱᱚᱣᱟ ᱫᱩᱣᱟᱹᱨ, ᱟᱨ ᱡᱷᱤᱡ ᱜᱮ ᱛᱟᱦᱮᱸ ᱞᱮᱱᱟ᱾ ᱢᱮᱱᱠᱷᱟᱱ ᱱᱤᱛ ᱫᱚ ᱱᱚᱣᱟ ᱫᱷᱤᱨᱤ ᱠᱚ, ᱱᱚᱣᱟ ᱡᱟᱦᱟᱸ ᱫᱷᱤᱨᱤ ᱠᱟᱯᱟᱴ ᱠᱟᱱᱟ, ᱫᱩᱣᱟᱹᱨ ᱠᱟᱱᱟ, ᱟᱫᱚ ᱱᱚᱣᱟ ᱦᱚᱥᱚᱫ ᱧᱩᱨᱩ ᱟᱠᱟᱱᱟ, ᱯᱷᱮᱲ ᱮᱱᱟ᱾ ᱟᱫᱚ ᱱᱚᱣᱟ ᱫᱩᱣᱟᱹᱨ ᱫᱚ ᱵᱚᱱᱫᱚᱭᱮᱱᱟ᱾ ᱵᱚᱱᱫᱚᱭᱮᱱᱟ᱾ ᱟᱫᱚ ᱱᱤᱛ ᱫᱚ ᱚᱱᱟ ᱵᱚᱫᱚᱞ ᱛᱮ ᱡᱟᱦᱟᱸ ᱟᱨ ᱢᱤᱫᱴᱮᱱ ᱦᱟᱱᱛᱮ ᱡᱟᱦᱟᱸ ᱧᱮᱞ ᱠᱮᱫᱟ ᱵᱚᱱ, ᱧᱮᱞ ᱠᱮᱫᱟ ᱵᱚᱱ᱾ ᱟᱫᱚ ᱚᱱᱟ ᱫᱩᱣᱟᱹᱨ ᱨᱮᱜᱮ ᱱᱤᱛ ᱫᱚ ᱵᱚᱸᱜᱟ ᱵᱩᱨᱩ ᱦᱩᱭᱩᱜ ᱠᱟᱱᱟ, ᱚᱱᱛᱮ ᱟᱨᱦᱚᱸ ᱫᱩᱣᱟᱹᱨ ᱦᱩᱭ ᱠᱟᱱᱟ᱾ ᱟᱨ ᱟᱹᱰᱤ ᱦᱟᱦᱟᱲᱟ ᱜᱮ ᱵᱩᱡᱩᱜ ᱠᱟᱱᱟ, ᱢᱟᱱᱮ ᱫᱷᱤᱨᱤ ᱨᱮᱱᱟᱜ ᱦᱚᱸ ᱠᱟᱯᱟᱴ ᱛᱟᱦᱮᱱᱟ, ᱚᱱᱟ ᱨᱮᱱᱟᱜ ᱦᱚᱸ ᱫᱩᱣᱟᱹᱨ ᱛᱟᱦᱮᱱᱟ, ᱟᱨ ᱚᱱᱟ ᱦᱚᱸ ᱥᱤᱧᱚᱜᱼᱟ ᱟᱨ ᱚᱱᱟ ᱦᱚᱸ ᱡᱷᱤᱡᱚᱜᱼᱟ᱾ ᱟᱫᱚ ᱱᱚᱣᱟ ᱠᱚᱫᱚ ᱥᱚᱵ ᱞᱩᱜᱩ ᱵᱟᱵᱟ ᱞᱩᱜᱩ ᱟᱭᱳᱣᱟᱜ ᱢᱟᱱᱮ ᱠᱨᱤᱯᱟ ᱠᱟᱱᱟ, ᱵᱷᱚᱨ ᱠᱟᱱᱟ ᱟᱨ ᱟᱥᱤᱥ ᱠᱟᱱᱟ᱾ ᱱᱤᱛ ᱫᱚ ᱵᱚᱞᱚᱜ ᱟᱵᱚᱱ ᱚᱱᱟ ᱪᱷᱟᱴᱠᱟ ᱫᱩᱣᱟᱹᱨ ᱫᱷᱤᱨᱤ ᱠᱟᱯᱟᱴ ᱞᱟᱛᱟᱨ ᱛᱮ᱾ ᱦᱮᱡ ᱰᱟᱦᱟᱨ ᱛᱷᱚᱲᱟ ᱜᱟᱱ ᱠᱩᱪᱤᱛ ᱜᱮᱭᱟ, ᱥᱟᱵ ᱥᱟᱵ ᱛᱮ ᱛᱷᱚᱲᱟ ᱥᱟᱵᱫᱷᱟᱱ ᱛᱮ᱾ ᱦᱳᱭ᱾ ᱛᱷᱚᱲᱟ ᱤᱸᱜᱩᱫ ᱢᱟᱪᱷᱟ ᱛᱮ ᱦᱤᱡᱩᱜ ᱦᱩᱭᱩᱜᱼᱟ᱾ ᱟᱨ ᱱᱚᱜᱼᱚᱭ ᱚᱱᱟ ᱡᱟᱭᱜᱟ, ᱚᱱᱟ ᱛᱷᱟᱱ ᱡᱟᱦᱟᱸ ᱨᱮ, ᱦᱮᱸ, ᱡᱟᱦᱟᱸ ᱫᱚ ᱟᱵᱚᱣᱟᱜ ᱫᱩᱣᱟᱹᱨ ᱠᱟᱱ ᱛᱟᱵᱚᱱᱟ᱾ ᱫᱩᱣᱟᱹᱨ ᱠᱟᱱ ᱛᱟᱵᱚᱱᱟ᱾ ᱱᱚᱣᱟ ᱞᱩᱜᱩ ᱵᱟᱵᱟ ᱞᱩᱜᱩ ᱟᱭᱳ ᱫᱚᱞᱟᱱ ᱪᱚᱴ ᱪᱟᱞᱟᱜ ᱨᱮᱱᱟᱜ ᱫᱮᱵᱽᱜᱩᱱ ᱠᱚᱱᱟᱜ ᱢᱤᱫᱴᱟᱝ ᱵᱷᱤᱛᱨᱤ ᱰᱟᱦᱟᱨ᱾ ᱞᱩᱜᱩ ᱟᱭᱳ, ᱞᱩᱜᱩ ᱵᱟᱵᱟ ᱪᱷᱟᱴᱠᱟ ᱫᱩᱣᱟᱹᱨ᱾ ᱦᱮᱸ, ᱱᱚᱣᱟ ᱫᱚ ᱞᱩᱜᱩ ᱵᱟᱵᱟ ᱞᱩᱜᱩ ᱟᱭᱳ ᱱᱚᱣᱟ ᱫᱚᱞᱟᱱ ᱡᱟᱦᱟᱸ ᱞᱩᱜᱩ ᱵᱟᱵᱟ ᱞᱩᱜᱩ ᱟᱭᱳᱣᱟᱜ ᱫᱷᱚᱨᱚᱢ ᱜᱟᱲ ᱪᱟᱞᱟᱜ ᱞᱟᱹᱜᱤᱫ ᱪᱷᱟᱴᱠᱟ ᱫᱩᱣᱟᱹᱨ ᱠᱟᱱ ᱛᱟᱵᱚᱱᱟ᱾ ᱱᱤᱛᱚᱜ ᱫᱚᱵᱚᱱ ᱵᱚᱞᱚ ᱫᱟᱲᱮᱭᱟᱫᱟ ᱵᱚᱱ, ᱢᱮᱱᱠᱷᱟᱱ ᱱᱚᱣᱟ ᱡᱟᱦᱟᱸ ᱥᱚᱨᱦᱟᱭ ᱠᱩᱱᱟᱹᱢᱤ ᱦᱩᱭᱩᱜ ᱠᱟᱱᱟ ᱦᱟᱸᱜ, ᱥᱚᱨᱦᱟᱭ ᱠᱩᱱᱟᱹᱢᱤ ᱨᱮᱫᱚ ᱱᱩᱱᱟᱹᱜ ᱜᱮ ᱵᱷᱤᱲ ᱛᱟᱦᱮᱱᱟ, ᱚᱱᱟ ᱠᱷᱟᱹᱛᱤᱨ ᱛᱮ ᱟᱭᱢᱟ ᱦᱚᱲ ᱵᱟᱵᱚᱱ ᱵᱚᱞᱚ ᱫᱟᱲᱮᱭᱟᱜᱼᱟ ᱵᱚᱱ᱾ ᱚᱱᱟ ᱠᱷᱟᱹᱛᱤᱨ ᱛᱮᱜᱮ ᱟᱭᱢᱟ ᱫᱮᱥ ᱫᱤᱥᱚᱢ ᱨᱮᱱ ᱦᱚᱲ ᱱᱚᱝᱠᱟ ᱯᱷᱟᱸᱠᱟ ᱥᱚᱢᱚᱭ ᱨᱮᱠᱚ ᱦᱤᱡᱩᱜᱼᱟ, ᱦᱮᱡ ᱠᱟᱛᱮᱫ ᱱᱚᱰᱮᱱᱟᱜ ᱱᱚᱣᱟ ᱟᱵᱚᱣᱟᱜ ᱪᱷᱟᱴᱠᱟ ᱫᱩᱣᱟᱹᱨ ᱨᱮᱠᱚ ᱵᱚᱞᱚᱜ ᱟᱠᱚ, ᱵᱚᱞᱚ ᱠᱟᱛᱮᱫ ᱠᱚ ᱧᱮᱞ ᱟᱠᱚ ᱪᱮᱫ ᱞᱮᱠᱟ ᱢᱮᱱᱟᱜᱼᱟ ᱵᱟᱹᱱᱩᱜᱼᱟ᱾ ᱥᱟᱶ ᱥᱟᱶᱛᱮ ᱱᱚᱰᱮ ᱟᱨᱚ ᱟᱭᱢᱟ ᱚᱱᱠᱟᱱᱟᱜ ᱧᱮᱞ ᱛᱮᱱᱟᱜ ᱫᱚ ᱢᱮᱱᱟᱜ ᱜᱮᱭᱟ, ᱞᱟᱦᱟ ᱫᱷᱟᱨᱮ ᱛᱟᱭᱚᱢ ᱫᱷᱟᱨᱮ᱾ ᱟᱵᱚ ᱱᱤᱛᱚᱜ ᱵᱚᱱ ᱧᱮᱞᱟᱵᱚᱱ ᱠᱤᱪᱷᱩ ᱚᱱᱠᱟᱱᱟᱜ ᱡᱤᱱᱤᱥ ᱠᱚ᱾ ᱟᱫᱚ ᱡᱟᱵᱜᱤ ᱞᱩᱜᱩᱵᱩᱨᱩ ᱜᱷᱟᱱᱴᱟ ᱵᱟᱲᱮ ᱵᱚᱱ ᱦᱤᱡᱩᱜ, ᱚᱲᱟᱜ ᱠᱷᱚᱱ ᱜᱩᱲ ᱛᱟᱵᱮᱱ ᱥᱟᱸᱫᱮᱥ ᱟᱛᱮ ᱵᱚᱱ ᱦᱤᱡᱩᱜ ᱟᱨ ᱵᱚᱸᱜᱟ ᱵᱩᱨᱩᱭ ᱵᱚᱱ᱾ ᱟᱵᱚᱣᱟᱜ ᱤᱭᱟᱹ ᱨᱮᱢᱟ ᱱᱟᱭᱠᱮ ᱵᱟᱵᱟ ᱜᱮ ᱵᱚᱸᱜᱟᱭ ᱛᱟᱵᱚᱱᱟ, ᱢᱮᱱᱠᱷᱟᱱ ᱜᱚᱴᱟ ᱡᱟᱭᱜᱟ ᱨᱮ ᱱᱟᱭᱠᱮ ᱵᱟᱵᱟ ᱥᱟᱨᱟᱫᱤᱱ ᱛᱟᱦᱮᱸ ᱦᱚᱸ ᱵᱟᱠᱚ ᱛᱟᱦᱮᱱᱟ, ᱥᱚᱢᱵᱷᱚᱵ ᱦᱚᱸ ᱵᱟᱹᱱᱩᱜᱼᱟ᱾ ᱟᱫᱚ ᱟᱯᱱᱟᱨ ᱛᱤ ᱛᱮᱜᱮ ᱟᱵᱚ ᱫᱚᱵᱚᱱ ᱢᱮᱱᱟ, ᱟᱵᱚ ᱥᱟᱶᱛᱟ ᱦᱚᱯᱚᱱ ᱫᱚ ᱡᱚᱛᱚ ᱜᱮ ᱵᱚᱸᱜᱟ ᱦᱚᱯᱚᱱ ᱠᱟᱱᱟ ᱵᱚᱱ᱾ ᱟᱫᱚ ᱩᱱᱤ ᱟᱵᱚ ᱟᱯᱱᱟᱨ ᱛᱤ ᱛᱮᱜᱮ ᱮᱢ ᱞᱮᱱᱠᱷᱟᱱ ᱩᱱᱤ ᱠᱩᱥᱤᱜᱼᱟ ᱟᱨ ᱨᱟᱹᱥᱠᱟᱹᱜᱼᱟ᱾ ᱟᱨ ᱡᱟᱦᱟᱸ ᱜᱮ ᱢᱚᱱᱮ ᱨᱮᱱᱟᱜ ᱥᱩᱠ ᱫᱩᱠ ᱠᱟᱛᱷᱟ ᱠᱟᱱ, ᱩᱱᱤ ᱥᱟᱛᱮᱱ ᱨᱚᱲ ᱜᱟᱱᱚᱜᱼᱟ, ᱜᱟᱞᱢᱟᱨᱟᱣ ᱜᱟᱱᱚᱜᱼᱟ, ᱤᱪᱟᱹᱨ ᱵᱤᱪᱟᱹᱨ ᱜᱟᱱᱚᱜᱼᱟ᱾ ᱦᱮᱸ, ᱟᱫᱚ ᱛᱷᱚᱲᱟ ᱠᱩᱪᱤᱛ ᱜᱮᱭᱟ, ᱟᱹᱰᱤ ᱜᱮ ᱤᱸᱜᱩᱫ ᱠᱟᱛᱮ ᱪᱟᱞᱟᱜ ᱦᱩᱭᱩᱜᱼᱟ, ᱵᱚᱞᱚᱜ ᱦᱩᱭᱩᱜᱼᱟ, ᱟᱨ ᱟᱹᱰᱤ ᱜᱮ ᱥᱟᱵᱫᱷᱟᱱ ᱟᱛᱮ᱾ ᱪᱤᱠᱟᱹᱛᱮ ᱱᱚᱰᱮ ᱫᱚ 12 ᱵᱚᱪᱷᱚᱨ ᱱᱚᱝᱠᱟ ᱜᱮ ᱫᱟᱜ ᱪᱮᱛᱟᱱ ᱠᱚ ᱴᱷᱚᱯᱚᱜ ᱛᱮᱜᱮ ᱛᱟᱦᱮᱱᱟ᱾